ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱥᱩᱴᱤᱝ ᱞᱮ ᱥᱮᱴᱮᱨ ᱟᱠᱟᱱᱟ᱾ ᱟᱨ ᱱᱚᱣᱟ ᱡᱟᱭᱜᱟ ᱫᱚ ᱦᱩᱭᱩᱜ ᱠᱟᱱᱟ ᱵᱟᱠᱵᱚᱞ ᱰᱮᱢ᱾ ᱱᱚᱣᱟ ᱫᱚ ᱦᱟᱸᱜ ᱵᱤᱥᱚᱭ ᱮᱨᱤᱭᱟ ᱨᱮ ᱵᱟᱡᱟᱜ ᱠᱟᱱᱟ᱾ ᱛᱮᱦᱮᱧ ᱦᱟᱸᱜ ᱢᱤᱫ ᱟᱹᱰᱤ ᱱᱟᱯᱟᱭ ᱥᱮᱨᱮᱧ ᱥᱩᱴᱤᱝ ᱦᱩᱭᱩᱜ ᱠᱟᱱᱟ᱾ ᱱᱚᱣᱟ ᱫᱚ ᱦᱟᱸᱜ ᱜᱩᱯᱤ ᱠᱟᱹᱱᱦᱟᱹᱭ ᱯᱨᱚᱰᱟᱠᱥᱚᱱ ᱨᱮ ᱨᱤᱞᱤᱡᱚᱜᱼᱟ᱾ ᱱᱚᱣᱟ ᱨᱮ ᱠᱟᱥᱴ ᱨᱮ ᱢᱮᱱᱟᱜ ᱠᱟᱜ ᱠᱤᱱᱟ ᱟᱥᱤᱥ ᱛᱤᱠᱤᱱ, ᱚᱱᱟ ᱥᱟᱞᱟᱜ ᱛᱮ ᱦᱤᱨᱳᱭᱤᱱ ᱞᱮᱠᱟᱛᱮ ᱦᱟᱸᱜ ᱢᱟᱨᱤᱭᱟᱢ ᱛᱤᱠᱤᱱ, ᱰᱩᱢᱠᱟᱹ ᱥᱮᱫ ᱨᱮᱱ, ᱟᱨ ᱦᱟᱸᱜ ᱰᱟᱭᱨᱮᱠᱴᱚᱨ ᱞᱮᱠᱟᱛᱮ ᱟᱹᱞᱤᱧ ᱢᱮᱱᱟᱜ ᱠᱟᱜ ᱞᱤᱧᱟ᱾ ᱟᱨ ᱰᱤᱳᱯᱤ ᱢᱮᱱᱟᱜ ᱠᱟᱜ ᱠᱤᱱᱟ ᱱᱚᱰᱮ ᱫᱚ ᱦᱟᱸᱜ ᱚᱡᱤᱛ ᱵᱷᱟᱭ ᱛᱤᱠᱤᱱ, ᱟᱨ ᱢᱮᱠᱚᱯ ᱨᱮ ᱢᱮᱱᱟᱜ ᱠᱟᱜ ᱠᱤᱱᱟ ᱜᱚᱡᱤ ᱵᱷᱟᱭ ᱛᱤᱠᱤᱱ᱾ ᱛᱚ ᱡᱟᱦᱳ, ᱥᱟᱭᱤᱰ ᱰᱮᱱᱥᱚᱨ ᱠᱚ 12 ᱞᱳᱠ ᱢᱮᱱᱟᱜ ᱠᱟᱜ ᱠᱚᱣᱟ ᱦᱟᱸᱜ, ᱩᱱᱠᱩ ᱯᱮ ᱧᱮᱞ ᱫᱟᱲᱮᱭᱟᱠᱚ ᱠᱟᱱᱟ᱾ ᱮᱠᱷᱮᱱ ᱠᱩᱲᱤ ᱦᱟᱸᱜ ᱢᱮᱱᱟᱜ ᱠᱟᱜ ᱠᱚᱣᱟ᱾ ᱛᱚ ᱱᱚᱣᱟ ᱰᱮᱢ ᱨᱮ ᱦᱟᱸᱜ ᱟᱹᱰᱤ ᱵᱷᱟᱹᱜᱤ ᱞᱳᱠᱮᱥᱚᱱ ᱠᱟᱹᱴᱤᱡ ᱦᱟᱸᱜ ᱵᱷᱟᱹᱵᱤ ᱠᱟᱛᱮᱫ ᱦᱮᱡ ᱦᱩᱭ ᱟᱠᱟᱱᱟ᱾ ᱟᱹᱰᱤ ᱵᱷᱟᱹᱜᱤ ᱜᱮ ᱵᱩᱡᱷᱟᱹᱜ ᱠᱟᱱᱟ ᱞᱳᱠᱮᱥᱚᱱ᱾ ᱛᱚ ᱱᱚᱣᱟ ᱞᱳᱠᱮᱥᱚᱱ ᱨᱮ ᱦᱟᱸᱜ ᱠᱤᱪᱷᱩ ᱜᱟᱱ ᱥᱚᱴ ᱦᱟᱛᱟᱣ ᱠᱟᱛᱮᱫ ᱟᱨ ᱱᱮᱠᱥᱴ ᱞᱳᱠᱮᱥᱚᱱ ᱛᱮ ᱥᱤᱯᱷᱴ ᱦᱩᱭᱩᱜᱼᱟ᱾ ᱚᱱᱟ ᱠᱷᱟᱹᱛᱤᱨ ᱱᱚᱣᱟ ᱟᱯᱰᱮᱴ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱴᱷᱤᱠ ᱜᱮᱭᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱣᱟ ᱵᱷᱤᱰᱤᱭᱳ, ᱟᱨ ᱚᱠᱟ ᱠᱚᱨᱮ ᱞᱮ ᱥᱮᱱᱚᱜ ᱠᱟᱱᱟ ᱡᱷᱚᱛᱚ ᱨᱚᱠᱚᱢᱟᱜ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱟᱹᱰᱤ ᱡᱳᱨᱥᱳᱨ ᱥᱤᱛᱩᱝ ᱨᱮ ᱪᱷᱩᱴᱟᱹᱣ ᱦᱩᱭ ᱟᱠᱟᱱᱟ᱾ ᱟᱹᱰᱤ ᱡᱳᱨ ᱜᱮ ᱫᱚᱢᱮ ᱞᱚᱞᱚ ᱵᱩᱡᱷᱟᱹᱜ ᱠᱟᱱᱟ, ᱥᱤᱛᱩᱝ ᱵᱩᱡᱷᱟᱹᱜ ᱠᱟᱱᱟ᱾ ᱤᱧ ᱥᱟᱞᱟᱜ ᱛᱮ ᱢᱟᱨᱤᱭᱟᱢ ᱛᱟᱹᱠᱤᱱ ᱢᱮᱱᱟᱜ ᱠᱤᱱᱟ᱾ ᱪᱮᱫ ᱵᱤᱱ ᱞᱟᱹᱭᱟ, ᱚᱠᱟ ᱞᱮᱠᱟ ᱥᱤᱛᱩᱝ ᱵᱩᱡᱷᱟᱹᱜ ᱠᱟᱱᱟ? ᱡᱚᱦᱟᱨ ᱜᱮ ᱡᱚᱛᱚ ᱠᱚ᱾ ᱟᱹᱰᱤ ᱥᱤᱛᱩᱝ, ᱫᱚᱢᱮ ᱥᱤᱛᱩᱝ ᱫᱟ, ᱟᱨ ᱟᱞᱚᱯᱮ ᱩᱰᱩᱠᱚᱜᱼᱟ ᱟᱯᱮ ᱫᱚ᱾ ᱯᱩᱨᱟᱹ ᱥᱤᱛᱩᱝ᱾ ᱠᱟᱹᱢᱤ ᱡᱩᱫᱤ ᱵᱟᱹᱱᱩᱜ ᱠᱷᱟᱱ ᱫᱚ, ᱮᱢᱟᱨᱡᱮᱱᱥᱤ ᱢᱮᱱᱟᱜ ᱠᱷᱟᱱ ᱫᱟᱜ ᱠᱚ ᱚᱰᱚᱠ, ᱫᱟᱜ ᱠᱚ ᱥᱟᱵ ᱠᱟᱛᱮ ᱚᱰᱚᱠᱚᱜ ᱯᱮ᱾ ᱫᱟᱜ ᱧᱩᱭ ᱯᱮ ᱟᱨ ᱚᱲᱟᱜ ᱨᱮ ᱛᱟᱦᱮᱱ ᱯᱮ, ᱟᱞᱚᱯᱮ ᱩᱰᱩᱠᱚᱜᱼᱟ᱾ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱡᱚᱢ ᱯᱮ ᱵᱚᱞᱮ, ᱫᱟᱜ ᱦᱳᱭ, ᱱᱤᱦᱟᱹᱛ, ᱱᱤᱦᱟᱹᱛ᱾ ᱟᱨ ᱠᱷᱩᱵ ᱮᱢᱟᱨᱡᱮᱱᱥᱤ ᱠᱷᱟᱱ ᱫᱚ ᱫᱟᱜ ᱠᱚ ᱟᱨ ᱚᱫᱟ ᱜᱟᱢᱪᱷᱟ ᱠᱚ ᱥᱟᱵ ᱠᱟᱛᱮ ᱵᱟᱦᱨᱮ ᱥᱮᱫ ᱚᱰᱚᱠᱚᱜ ᱯᱮ᱾ ᱮᱠᱫᱚᱢ ᱵᱟᱦᱨᱮ ᱟᱹᱰᱤ, ᱟᱹᱰᱤ ᱥᱤᱛᱩᱝ ᱠᱟᱱᱟ᱾ ᱵᱟᱠᱷᱟᱡ ᱫᱚ ᱥᱟᱱ ᱥᱴᱨᱳᱠ ᱛᱮ ᱟᱹᱰᱤ ᱮᱴᱠᱮᱴᱚᱬᱮ ᱦᱩᱭ ᱫᱟᱲᱮᱭᱟᱜᱼᱟ᱾ ᱟᱪᱪᱷᱟ, ᱚᱱᱛᱮ ᱟᱯᱮ ᱫᱤᱥᱚᱢ ᱥᱮᱫ ᱥᱤᱛᱩᱝ ᱮᱜᱼᱟ ᱥᱮ? ᱟᱫᱚ ᱥᱤᱛᱩᱝ ᱜᱮ, ᱟᱞᱮ ᱥᱮᱫ ᱢᱟᱠᱚ ᱜᱚᱡᱚᱜ ᱠᱟᱱ ᱦᱚᱲ᱾ ᱮ ᱵᱟᱯ ᱨᱮ, ᱥᱤᱛᱩᱝ ᱛᱮ? ᱦᱳᱭ᱾ ᱟᱹᱰᱤ ᱦᱟᱦᱟᱲᱟ ᱜᱮ ᱛᱚᱵᱮ᱾ ᱟᱠᱚ ᱥᱮᱫ ᱥᱟᱹᱨᱤ ᱜᱮᱠᱤᱱ ᱜᱚᱡ ᱱᱟᱠᱤᱱ ᱵᱟᱥ ᱥᱴᱮᱱᱰ ᱨᱮ, ᱚᱱᱠᱟ ᱧᱮᱞ ᱞᱮᱜᱼᱟᱹᱧ᱾ ᱦᱳᱭ᱾ ᱫᱟᱜ ᱛᱮᱛᱟᱝ ᱠᱚᱛᱮ? ᱦᱳᱭ, ᱫᱟᱜ ᱛᱮᱛᱟᱝ ᱠᱚᱛᱮ᱾ ᱚᱠᱟ ᱠᱷᱚᱱ ᱪᱚᱠᱤᱱ ᱦᱤᱡᱩᱜ ᱠᱟᱱ ᱛᱟᱦᱮᱱᱟ ᱯᱟᱞᱮ᱾ ᱚᱠᱟ ᱵᱟᱥ ᱥᱴᱮᱱᱰ ᱨᱮ? ᱚᱸᱰᱮ ᱫᱩᱢᱠᱟ ᱵᱟᱥ ᱥᱴᱮᱱᱰ ᱨᱮ᱾ ᱦᱳᱭ᱾ ᱫᱩᱢᱠᱟ ᱵᱟᱥ ᱥᱴᱮᱱᱰ ᱨᱮ ᱚᱛᱮ ᱜᱚᱡ ᱮᱱᱟ ᱠᱤᱱ ᱵᱟᱨ ᱦᱚᱲ, ᱟᱹᱰᱤ ᱫᱩᱠ ᱨᱮᱱᱟᱜ ᱠᱷᱚᱵᱚᱨ᱾ ᱛᱚ ᱥᱤᱛᱩᱝ ᱱᱚᱝᱠᱟ ᱵᱩᱡᱷᱟᱹᱜ ᱠᱟᱱᱟ, ᱢᱟᱱᱮ ᱫᱟᱜ ᱛᱮᱛᱟᱝᱟ, ᱠᱚᱲᱟᱢ ᱡᱚᱞᱟᱜᱼᱟ ᱴᱟᱴᱠᱟ ᱜᱮ, ᱟᱹᱰᱤ ᱟᱹᱰᱤ ᱰᱮᱧᱡᱟᱨ ᱜᱮᱭᱟ᱾ ᱚᱱᱟ ᱠᱷᱟᱹᱛᱤᱨ ᱟᱞᱮ ᱦᱚᱸ ᱪᱟᱛᱚᱢ ᱟᱨ ᱫᱟᱜ ᱵᱳᱛᱚᱞ ᱥᱟᱵ ᱠᱟᱜ ᱱᱤᱦᱟᱹᱛᱤ, ᱱᱤᱦᱟᱹᱛᱤ ᱟᱞᱮ ᱡᱚᱛᱚᱱᱟᱜ ᱵᱮᱵᱚᱥᱛᱷᱟ ᱠᱟᱛᱮᱫ ᱞᱮ ᱚᱰᱚᱠ ᱧᱚᱜ ᱟᱠᱟᱱᱟ᱾ ᱟᱫᱚ ᱠᱟᱹᱢᱤ ᱦᱩᱭᱩᱜ ᱠᱟᱱᱟ, ᱮᱱᱛᱮ ᱨᱮᱦᱚᱸ ᱡᱟᱹᱥᱛᱤ ᱵᱩᱡᱷᱟᱹᱜ ᱠᱟᱱ ᱠᱷᱟᱱ ᱠᱟᱹᱴᱤᱡ ᱞᱮ ᱡᱤᱨᱟᱹᱣ ᱧᱚᱜᱚᱜ ᱠᱟᱱᱟ᱾ ᱛᱚ ᱡᱚᱛᱚᱱᱟᱜ ᱵᱮᱵᱚᱥᱛᱷᱟ ᱠᱟᱛᱮᱫ ᱜᱮ ᱚᱰᱚᱠ ᱦᱩᱭ ᱟᱠᱟᱱᱟ᱾ ᱴᱷᱤᱠ ᱜᱮᱭᱟ ᱛᱚᱵᱮ, ᱟᱨ ᱵᱟᱫ ᱵᱟᱹᱠᱤ ᱟᱞᱮ ᱥᱮᱫ ᱨᱮ ᱱᱚᱛᱮ ᱨᱮ ᱢᱮᱱᱟᱜ ᱠᱤᱱᱟ ᱪᱟᱛᱚᱢ ᱫᱚ ᱥᱟᱱᱟᱢ ᱠᱚᱜᱮ ᱞᱮ ᱥᱟᱵ ᱠᱟᱜᱼᱟ᱾ ᱟᱪᱪᱷᱟ, ᱜᱚᱢᱠᱮ, ᱪᱮᱫ ᱵᱤᱱ ᱞᱟᱹᱭᱟ? ᱱᱚᱰᱮ ᱟᱥᱤᱥ ᱜᱚᱢᱠᱮ ᱛᱟᱹᱠᱤᱱ ᱢᱮᱱᱟᱜ ᱠᱤᱱᱟ᱾ ᱟᱹᱰᱤ ᱥᱚᱠᱛᱚ ᱥᱤᱛᱩᱝ ᱠᱟᱱᱟ, ᱧᱮᱞ ᱫᱟᱲᱮᱭᱟᱜ ᱯᱮ, ᱪᱟᱛᱚᱢ ᱦᱚᱸ᱾ ᱪᱟᱛᱚᱢ ᱵᱟᱹᱱᱩᱜᱼᱟ᱾ ᱦᱳᱭ, ᱦᱳᱭ, ᱛᱟᱦᱮᱸ ᱠᱮᱜᱼᱟᱭ᱾ ᱢᱤᱫ ᱢᱟᱲᱟᱝ ᱨᱮᱢᱟ ᱛᱟᱦᱮᱸ ᱠᱟᱱᱟ ᱪᱮᱛᱟ? ᱟᱫᱚ ᱦᱳᱭ, ᱛᱟᱦᱮᱸ ᱠᱮᱜᱼᱟᱭ᱾ ᱛᱚ, ᱴᱷᱤᱠ ᱜᱮᱭᱟ, ᱡᱟᱦᱟᱸ ᱛᱤᱱᱟᱹᱜ ᱯᱮ ᱧᱮᱞᱮᱫᱼᱟ, ᱟᱯᱮ ᱠᱚ ᱞᱟᱹᱜᱤᱫ ᱟᱹᱰᱤ ᱠᱩᱨᱩᱢᱩᱴᱩ ᱞᱮ ᱪᱷᱩᱴᱟᱹᱣ ᱟᱠᱟᱱᱟ᱾ ᱱᱤᱛᱚᱜ ᱦᱩᱭᱩᱜ ᱠᱟᱱᱟ 50 ᱰᱤᱜᱽᱨᱤ ᱦᱩᱭᱩᱜ ᱠᱟᱱᱟ᱾ ᱵᱟᱥ, ᱵᱟᱥ, 50 ᱰᱤᱜᱽᱨᱤ ᱥᱮᱴᱮᱨᱮᱱ ᱜᱮᱭᱟ᱾ ᱨᱮᱞᱮ ᱠᱷᱟᱴᱟᱜ ᱠᱟᱱᱟ, ᱢᱟᱱᱮ ᱛᱤᱱᱟᱹᱜ, ᱟᱹᱞᱤᱧ ᱦᱚᱸᱞᱤᱧ ᱪᱚᱥᱢᱟ ᱠᱟᱱᱟ, ᱪᱚᱥᱢᱟ ᱠᱷᱩᱞᱟᱹᱣ ᱟᱠᱟᱫ ᱠᱷᱟᱱ ᱞᱤᱧ ᱧᱮᱞ ᱦᱚᱸ ᱧᱟᱢ ᱦᱚᱸ ᱵᱟᱹᱧ ᱧᱮᱞ ᱧᱟᱢᱮᱫᱼᱟ᱾ ᱟᱹᱰᱤ ᱢᱩᱥᱠᱤᱞ᱾ ᱱᱟᱛᱮ ᱨᱮ, ᱱᱟᱛᱮ ᱨᱮ, ᱱᱟᱛᱮ ᱨᱮ᱾ ᱟᱹᱰᱤ ᱢᱩᱥᱠᱤᱞ ᱵᱩᱡᱷᱟᱹᱜ ᱠᱟᱱᱟ ᱥᱤᱛᱩᱝ᱾ ᱪᱟᱛᱚᱢ, ᱪᱟᱛᱚᱢ ᱠᱚ ᱤᱫᱤ ᱠᱮᱜᱼᱟᱭ᱾ ᱵᱟᱯᱨᱮ᱾ ᱫᱮᱞᱟ ᱵᱚᱱ, ᱫᱮᱞᱟ ᱵᱚᱱ, ᱫᱮᱞᱟ ᱵᱚᱱ᱾ ᱫᱟᱜ ᱵᱚᱛᱚᱞ ᱥᱟᱵ ᱛᱚᱨᱟᱭ ᱛᱟᱵᱚᱱ ᱯᱮ᱾ ᱫᱟᱜ ᱵᱚᱛᱚᱞ ᱥᱟᱵ ᱛᱚᱨᱟᱭ ᱛᱟᱵᱚᱱ ᱯᱮ᱾ ᱟᱨ ᱨᱟᱹᱥᱠᱟᱹ ᱦᱚᱸ ᱵᱩᱡᱷᱟᱹᱜ ᱠᱟᱱᱟ, ᱫᱩᱠ ᱦᱚᱸ ᱵᱩᱡᱷᱟᱹᱜ ᱠᱟᱱᱟ, ᱮᱴᱠᱮᱴᱚᱬᱮ ᱦᱚᱸ ᱵᱩᱡᱷᱟᱹᱜ ᱠᱟᱱ ᱜᱮᱭᱟ, ᱮᱱᱛᱮ ᱨᱮᱦᱚᱸ ᱪᱷᱩᱴᱟᱹᱣ ᱟᱠᱟᱱᱟ᱾ ᱱᱚᱰᱮ ᱚᱡᱤᱛ ᱜᱚᱢᱠᱮ ᱛᱟᱹᱠᱤᱱ ᱢᱮᱱᱟᱜ ᱠᱤᱱᱟ᱾ ᱡᱚᱦᱟᱨ ᱜᱮ᱾ ᱟᱹᱰᱤ ᱡᱳᱨᱥᱳᱨ ᱪᱷᱩᱴᱟᱹᱣ ᱟᱠᱟᱱᱟ ᱚᱡᱤᱛ ᱜᱚᱢᱠᱮ, ᱪᱮᱫ ᱵᱤᱱ ᱞᱟᱹᱭᱟ? ᱟᱹᱰᱤ ᱱᱤᱦᱟᱹᱛ ᱟᱹᱰᱤ ᱠᱚᱥᱴᱚ ᱢᱟ ᱵᱩᱡᱷᱟᱹᱜ ᱠᱟᱱ ᱜᱮᱭᱟ᱾ ᱦᱳᱭ, ᱟᱹᱰᱤ ᱟᱹᱰᱤ ᱫᱷᱩᱯ ᱨᱮ, ବହୁତ ଖରାରେ ଆମେ କାମ କରୁଛୁ। ସମସ୍ତେ ସମସ୍ତେ ବହୁତ କଷ୍ଟ କରିଛୁ। ଆଉ ଭିଡ଼ିଓ ବି ବହୁତ ଭଲ ହେଉଛି, ବହୁତ ଭଲ କୋରିଓଗ୍ରାଫି କରିଛନ୍ତି ବାହାଦୁର ସାର୍। ଆଉ ସମସ୍ତେ ଦେଖିବେ, ମଜା ନେବେ ତାର। ନିହାତି। ଆଉ କମେଣ୍ଟ ଜଣେଇବେ କେମିତି ହେଇଛି। ଆମେ ନିହାତି। ବହୁତ କଷ୍ଟ କରିଛୁ। ᱟᱹᱰᱤ ᱠᱚᱥᱴᱚ ᱵᱩᱡᱷᱟᱹᱜ ᱠᱟᱱ ᱜᱮᱭᱟ᱾ ଆଉ ଆପଣମାନେ ଯଦି ବିଶୋଇ ଆସିବେ ତ ୟାଙ୍କ ସହିତ ନିହାତି ଦେଖା କରିବେ। ᱫᱮᱠᱷᱟ ᱠᱚᱨᱵᱮ, ᱱᱤᱦᱟᱹᱛᱤ᱾ ᱭᱟᱝᱠᱚ ᱜᱷᱚᱨ ᱵᱤᱥᱚᱭ᱾ ବିଶୋଇ ବଜାରରେ ଛୋଟ ଦୋକାନରୁ ଆରମ୍ଭ କଲେ ବଡ଼ ଦୋକାନ ପର୍ଯ୍ୟନ୍ତ, ଗଳି କନ୍ଦିରେ, ପିଲାଠୁ ବୁଢ଼ା ପର୍ଯ୍ୟନ୍ତ ସମସ୍ତେ ଅଜିତ ନାଁ ଶୁଣିଲେ ଥର ଥର କାମ୍ପ ହେଇକି, ଡରିକି ଘରେ ପଶି ଯାଆନ୍ତି। ଆଚ୍ଛା। ବାହାଦୁର ଭାଇ, ଏ ବ୍ଲଗ ବନାଉଛନ୍ତି। ᱴᱷᱤᱠ ᱜᱮᱭᱟ ᱛᱚᱵᱮ, ᱧᱮᱞᱟᱵᱚᱱ ᱦᱟᱸᱜ ᱢᱟᱲᱟᱝ ᱥᱮᱫᱟᱜ ᱥᱤᱱ ᱠᱚ᱾ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱥᱤᱛᱩᱝ ᱧᱚᱜ, ᱥᱤᱛᱩᱝ ᱧᱚᱜ ᱵᱩᱡᱷᱟᱹᱜ ᱠᱟᱱᱟ᱾ ᱚᱠᱟ ᱞᱮᱠᱟ ᱵᱤᱱ ᱵᱩᱡᱷᱟᱹᱣᱮᱫᱼᱟ? ᱞᱚᱞᱚ ᱜᱮ᱾ ᱞᱚᱞᱚ ᱫᱷᱟᱨᱟ ᱜᱮ ᱵᱩᱡᱷᱟᱹᱜ ᱠᱟᱱᱟ᱾ ᱥᱟᱞᱜᱮ ᱢᱮᱰᱟᱢ, ᱚᱠᱟ ᱞᱮᱠᱟ ᱵᱤᱱ ᱵᱩᱡᱷᱟᱹᱣᱮᱫᱼᱟ? ᱥᱤᱛᱩᱝ ᱠᱟᱱᱟ᱾ ᱥᱤᱛᱩᱝ ᱠᱟᱱᱟ ᱠᱟᱹᱴᱤᱡ᱾ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱵᱮᱥ᱾ ᱥᱤᱛᱩᱝ ᱫᱷᱟᱨᱟ ᱜᱮ ᱵᱩᱡᱷᱟᱹᱜ᱾ ᱚᱠᱟ ᱞᱮᱠᱟ? ᱟᱹᱰᱤ ᱱᱟᱯᱟᱭ᱾ ᱱᱟᱯᱟᱭ ᱫᱷᱟᱨᱟ ᱜᱮ᱾ ᱚᱠᱟ ᱞᱮᱠᱟ ᱵᱤᱱ ᱵᱩᱡᱷᱟᱹᱣᱮᱫᱼᱟ ᱵᱤᱴᱤ? ᱟᱹᱰᱤ ᱱᱟᱯᱟᱭ ᱜᱮ᱾ ᱱᱟᱯᱟᱭ ᱜᱮ᱾ ᱟᱹᱵᱤᱱ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱨᱮᱭᱟᱲ ᱜᱮ᱾ ᱟᱹᱰᱤ, ᱟᱹᱵᱤᱱ ᱚᱠᱟ ᱞᱮᱠᱟ ᱵᱤᱱ ᱵᱩᱡᱷᱟᱹᱣᱮᱫ? ᱦᱚᱸ, ᱥᱤᱛᱩᱝ ᱠᱟᱱᱟ ᱟᱨ ᱵᱟᱝᱠᱷᱟᱱ ᱥᱤᱛᱩᱝ ᱫᱷᱟᱨᱟ ᱠᱟᱱᱟ᱾ ᱚᱠᱟ ᱞᱮᱠᱟ? ᱟᱹᱰᱤ ᱡᱤᱭᱟᱹᱲ ᱜᱮ, ᱟᱫᱚ ᱪᱮᱫ ᱠᱚ ᱢᱮᱱᱟ, ᱫᱟᱠᱟ ᱨᱮᱸᱜᱮᱡ ᱠᱟᱱᱟ᱾ ᱟᱪᱪᱷᱟ, ᱟᱪᱪᱷᱟ᱾ ᱟᱨ ᱥᱴᱤᱝ ᱧᱩ ᱥᱟᱱᱟᱧ ᱠᱟᱱᱟ᱾ ᱟᱪᱪᱷᱟ, ᱟᱪᱪᱷᱟ᱾ ᱚᱠᱟ ᱞᱮᱠᱟ ᱟᱹᱵᱤᱱ? ᱡᱚᱦᱟᱨ ᱜᱮ᱾ ᱟᱹᱵᱤᱱ ᱚᱠᱟ ᱞᱮᱠᱟ? ᱨᱟᱵᱟᱝ ᱠᱟᱱᱟ᱾ ᱨᱟᱵᱟᱝ ᱠᱟᱱᱟ? ᱮ ᱵᱟᱯ ᱨᱮ, ᱨᱟᱵᱟᱝ᱾ ᱚᱠᱟ ᱞᱮᱠᱟ? ᱱᱟᱯᱟᱭ ᱜᱮ᱾ ᱱᱟᱯᱟᱭ ᱜᱮ᱾ ᱚᱠᱟ ᱞᱮᱠᱟ ᱟᱹᱵᱤᱱ? ᱵᱚᱨᱚᱯᱷ ᱪᱟᱵᱟ ᱟᱠᱟᱱᱟ᱾ ᱮ ᱵᱟᱯ ᱨᱮ᱾ ᱵᱚᱨᱚᱯᱷ᱾ ᱤᱥᱤ᱾ ᱩᱱᱟᱹᱜ ᱨᱟᱵᱟᱝ ᱠᱟᱱ ᱫᱚ, ᱨᱟᱵᱟᱝ ᱨᱮ ᱪᱤᱠᱟ ᱵᱟᱢ ᱵᱚᱨᱚᱯᱚᱜᱼᱟ? ᱦᱮᱸ᱾ ᱛᱚ ᱜᱟᱛᱮ ᱠᱚ, ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱟᱞᱮᱨᱮᱱ ᱰᱮᱱᱥ ᱜᱤᱫᱽᱨᱟᱹ, ᱚᱱᱟ ᱥᱟᱞᱟᱜ ᱛᱮ ᱦᱤᱨᱳ ᱦᱤᱨᱳᱭᱤᱱ ᱟᱹᱰᱤ ᱡᱳᱨᱥᱳᱨ ᱠᱟᱹᱢᱤ ᱠᱚ ᱪᱷᱩᱴᱟᱹᱣ ᱟᱠᱟᱱ ᱛᱟᱞᱮᱭᱟ᱾ ᱟᱨ ᱰᱤᱳᱯᱤ ᱵᱟᱞᱟ ᱦᱚᱸ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ᱾ ᱟᱫᱚ ᱥᱤᱛᱩᱝ ᱵᱩᱡᱷᱟᱹᱜ ᱠᱟᱱ ᱜᱮᱭᱟ᱾ ᱱᱤᱛᱚᱜ ᱚᱠᱛᱚ ᱦᱩᱭᱮᱱ ᱜᱮᱭᱟ 12 ᱵᱟᱡᱮ᱾ ᱛᱚ ᱱᱤᱛ ᱦᱟᱸᱜ ᱱᱤᱭᱟᱹ ᱥᱚᱴ ᱪᱟᱵᱟ ᱯᱚᱨᱮ ᱟᱫᱚᱞᱮ ᱨᱮᱥᱴ ᱞᱮ ᱦᱟᱛᱟᱣᱟ, ᱫᱟᱠᱟ ᱠᱚᱞᱮ ᱡᱚᱢ ᱵᱟᱲᱟᱭᱟ, ᱠᱟᱹᱴᱤᱡ ᱨᱮᱥᱴ ᱵᱟᱲᱟ ᱠᱟᱛᱮ ᱟᱫᱚ 3ᱴᱟ ᱠᱚ ᱥᱮᱫ ᱠᱷᱚᱡ ᱞᱮ ᱚᱰᱚᱠᱚᱜᱼᱟ ᱫᱩᱥᱨᱟᱹ᱾ ᱟᱨ ᱯᱩᱨᱟᱹ ᱛᱤᱠᱤᱱ ᱵᱮᱲᱟ ᱥᱮ ᱟᱹᱰᱤ ᱡᱳᱨ ᱜᱮ ᱥᱤᱛᱩᱝ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱠᱟᱹᱴᱤᱡ ᱨᱮᱥᱴ ᱫᱚ ᱱᱤᱦᱟᱹᱛ ᱫᱚᱨᱠᱟᱨ ᱠᱟᱱ ᱜᱮᱭᱟ᱾ ᱟᱨ ᱯᱩᱨᱟᱹ ᱥᱟᱹᱨᱫᱤ ᱥᱤᱛᱩᱝ ᱨᱮᱫᱚ ᱚᱰᱚᱠᱚᱜ ᱵᱟᱭ ᱜᱟᱱᱚᱜ ᱠᱟᱱᱟ᱾ ᱴᱷᱤᱠ ᱜᱮᱭᱟ ᱛᱚᱵᱮ, ᱟᱨ ᱚᱠᱟ ᱥᱮᱫ ᱠᱚᱞᱮ ᱪᱟᱞᱟᱜ ᱠᱟᱱᱟ ᱚᱱᱟ ᱠᱚᱞᱮ ᱵᱟᱲᱟᱭ ᱦᱚᱪᱚ ᱯᱮ ᱛᱟᱵᱚᱱᱟ᱾ ᱜᱟᱛᱮ ᱠᱚ, ᱱᱤᱛᱚᱜ ᱫᱚ ᱯᱷᱟᱭᱱᱟᱞᱤ ᱡᱚᱢ ᱵᱟᱲᱟ ᱠᱟᱛᱮ ᱫᱩᱥᱨᱟᱹ ᱥᱩᱴᱤᱝ ᱥᱮᱴ ᱛᱮ ᱥᱮᱴᱮᱨ ᱦᱩᱭ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱞᱳᱠᱮᱥᱚᱱ᱾ ᱱᱚᱣᱟ ᱫᱚ ᱦᱟᱸᱜ ᱞᱳᱠᱮᱥᱚᱱ ᱠᱟᱱ ᱛᱟᱞᱮᱭᱟ, ᱟᱹᱰᱤ ᱵᱷᱟᱹᱜᱤ ᱧᱮᱞᱚᱜ ᱠᱟᱱᱟ ᱵᱩᱨᱩ ᱞᱳᱠᱮᱥᱚᱱ᱾ ᱛᱚ ᱱᱤᱛ ᱫᱚ ᱦᱟᱸᱜ ᱛᱟᱞᱟ ᱜᱷᱚᱱᱴᱟ, 1 ᱜᱷᱚᱱᱴᱟ ᱜᱟᱱ ᱨᱮᱥᱴ ᱞᱮ ᱦᱟᱛᱟᱣ ᱞᱮᱜᱼᱟ, ᱫᱚᱢᱮ ᱡᱳᱨ ᱥᱤᱛᱩᱝ ᱵᱩᱡᱷᱟᱹᱣᱮᱱᱟ᱾ ᱚᱱᱟ ᱠᱷᱟᱹᱛᱤᱨ ᱡᱚᱢ ᱠᱟᱛᱮ ᱱᱟᱥᱮᱱᱟᱜ ᱨᱮᱥᱴ ᱦᱟᱛᱟᱣ ᱠᱟᱛᱮ ᱫᱩᱥᱨᱟᱹ ᱞᱮ ᱚᱰᱚᱠ ᱟᱠᱟᱱᱟ᱾ ᱱᱤᱛ ᱦᱟᱸᱜ 3 ᱵᱟᱡᱮ ᱦᱩᱭᱱᱟ, ᱱᱤᱛᱚᱜ ᱮᱠᱫᱚᱢ ᱞᱮ ᱪᱷᱩᱴᱟᱹᱜᱼᱟ ᱯᱩᱨᱟᱹ ᱡᱳᱨᱥᱳᱨ, ᱤᱱᱟᱹ 6 ᱵᱟᱡᱮ ᱠᱚᱥᱮᱫ᱾ ᱤᱱᱟᱹ ᱛᱟᱭᱚᱢ ᱦᱟᱸᱜ ᱪᱟᱵᱟᱜᱼᱟ, ᱤᱱᱟᱹᱜ ᱛᱮᱜᱮ ᱦᱟᱸᱜ ᱥᱩᱴᱤᱝ ᱪᱟᱵᱟᱜᱼᱟ᱾ ᱛᱚ ᱤᱱᱟᱹ ᱛᱟᱭᱚᱢ ᱫᱚ ᱦᱟᱸᱜ ᱨᱩᱢ ᱥᱮᱫ ᱞᱮ ᱥᱮᱱᱚᱜᱼᱟ᱾ ᱛᱚ ᱟᱞᱮᱨᱮᱱ ᱡᱟᱦᱟᱸ ᱛᱤᱱᱟᱹᱜ ᱜᱮ ᱴᱤᱢ ᱦᱟᱸᱜ ᱚᱸᱰᱮ ᱠᱚ ᱠᱟᱹᱴᱤᱡ ᱠᱚ ᱫᱩᱲᱩᱵ ᱟᱠᱟᱱ ᱛᱟᱞᱮᱭᱟ, ᱢᱮᱠᱚᱯ ᱠᱟᱹᱢᱤ ᱠᱚ ᱪᱟᱹᱞᱩ ᱟᱠᱟᱱᱟ, ᱢᱮᱱᱫᱚ ᱴᱟᱪᱟᱯ ᱠᱟᱹᱢᱤ ᱠᱚ᱾ ᱡᱚᱢ ᱯᱚᱨᱮ ᱦᱟᱸᱜ ᱫᱩᱥᱨᱟᱹ ᱚᱱᱟ ᱠᱚ ᱢᱮᱠᱚᱯ ᱠᱚ ᱪᱷᱟᱰᱟᱣ ᱧᱚᱜᱚᱜᱼᱟ ᱥᱮ, ᱚᱱᱟ ᱠᱷᱟᱹᱛᱤᱨ ᱦᱤᱨᱳ ᱦᱤᱨᱳᱭᱤᱱ ᱠᱚ ᱠᱟᱹᱴᱤᱡ ᱠᱚ ᱢᱮᱠᱚᱯᱮᱫ ᱠᱚ ᱛᱟᱞᱮᱭᱟ᱾ ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱰᱮᱱᱥ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚᱦᱚᱸ ᱠᱚ ᱢᱮᱠᱚᱯ ᱧᱚᱜᱮᱫ ᱠᱚᱣᱟ᱾ ᱛᱚ ᱴᱷᱤᱠ ᱜᱮᱭᱟ, ᱛᱚᱵᱮ ᱱᱤᱛ ᱦᱟᱸᱜ ᱪᱮᱫ ᱥᱤᱱ ᱠᱚ ᱪᱟᱞᱟᱜᱼᱟ ᱚᱱᱟ ᱠᱚᱧ ᱵᱟᱲᱟᱭ ᱦᱚᱪᱚ ᱯᱮ ᱛᱟᱵᱚᱱᱟ, ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱛᱚ ᱜᱟᱛᱮ ᱠᱚ, ᱯᱷᱟᱭᱱᱟᱞᱤ ᱛᱮᱦᱮᱧᱟᱜ ᱥᱩᱴᱤᱝ ᱫᱚ ᱢᱚᱴᱟᱢᱩᱴᱤ ᱪᱟᱵᱟ ᱜᱚᱫ ᱱᱟ ᱦᱟᱸᱜ, ᱪᱮᱫᱟᱜ ᱥᱮ ᱵᱮᱲᱟ ᱦᱚᱸᱭ ᱦᱟᱹᱥᱩᱨ ᱮᱱᱟᱭ, ᱚᱱᱟ ᱠᱷᱟᱹᱛᱤᱨ ᱱᱤᱛ ᱫᱚᱞᱮ ᱨᱩᱣᱟᱹᱲ ᱠᱟᱱᱟ᱾ ᱱᱩᱠᱩ ᱛᱟᱞᱮ ᱟᱞᱮᱨᱮᱱ ᱴᱤᱢ ᱠᱚ ᱛᱟᱲᱟᱢ ᱠᱟᱜᱼᱟ᱾ ᱪᱮᱫ ᱯᱮ ᱞᱟᱹᱭ ᱧᱚᱜᱟ ᱢᱟᱥᱮ? ᱛᱮᱦᱮᱧ ᱛᱟᱞᱮ ᱜᱩᱨᱩ ᱯᱟᱴ ᱪᱟᱵᱟᱭᱮᱱᱟ᱾ ᱦᱮᱸ᱾ ᱜᱟᱯᱟ ᱫᱚ ᱦᱟᱸᱜ ᱥᱴᱳᱨᱤ ᱯᱟᱴ ᱪᱟᱞᱟᱜᱼᱟ ᱦᱟᱸᱜ᱾ ᱟᱪᱪᱷᱟ᱾ ᱯᱩᱨᱟᱹ᱾ ᱯᱩᱨᱟᱹ ᱥᱤᱛᱩᱝ ᱟᱨ ᱯᱩᱨᱟᱹ ᱥᱤᱛᱩᱝ᱾ ᱜᱟᱯᱟ ᱫᱟᱠᱟ ᱵᱟᱞᱮ ᱮᱢᱟ ᱠᱚᱣᱟᱞᱮ᱾ ᱦᱳᱭ, ᱦᱳᱭ, ᱨᱮᱸᱜᱮᱡ ᱛᱮᱞᱮ ᱠᱟᱹᱢᱤᱭᱟ ᱜᱟᱯᱟ ᱫᱚ᱾ ᱦᱳᱭ᱾ ᱦᱳᱭ᱾ ᱫᱟᱠᱟ ᱫᱚ ᱟᱫᱚ ᱵᱟᱯᱮ ᱪᱚᱸᱫᱟ ᱟᱞᱮ? ᱦᱮᱸ, ᱫᱟᱠᱟ, ᱮᱠᱷᱮᱱ ᱫᱟᱠᱟ ᱪᱚᱸᱫᱟ ᱟᱯᱮ, ᱩᱛᱩ ᱫᱚ ᱵᱟᱝ᱾ ᱮᱠᱷᱮᱱ ᱫᱟᱠᱟ, ᱩᱛᱩ ᱫᱚ ᱵᱟᱯᱮ ᱪᱚᱸᱫᱟᱭᱟ? ᱟᱫᱚ ᱟᱞᱮ ᱫᱚ ᱨᱮᱸᱜᱮᱡ ᱛᱮᱞᱮ ᱠᱷᱟᱴᱟᱜᱼᱟ᱾ ᱦᱮᱸ? ᱦᱮᱸ? ᱵᱟᱝ᱾ ᱫᱟᱭᱟ ᱫᱩᱞᱟᱹᱲ ᱪᱮᱫ ᱦᱚᱸ ᱵᱟᱹᱱᱩᱜᱼᱟ ᱟᱞᱮ ᱪᱮᱛᱟᱱ ᱨᱮ᱾ ᱦᱮᱸ? ᱢᱮᱱᱟᱜᱼᱟ, ᱢᱮᱱᱟᱜᱼᱟ᱾ ᱟᱫᱚ ᱫᱟᱠᱟ ᱩᱛᱩ ᱫᱚ ᱵᱟᱯᱮ ᱪᱚᱸᱫᱟ ᱟᱞᱮ? ᱫᱟᱠᱟ ᱪᱚᱸᱫᱟ ᱦᱩᱭᱩᱜᱼᱟ ᱚᱱᱟ ᱥᱮᱛᱟᱜ ᱨᱮ ᱦᱟᱸᱜ᱾ ᱟᱫᱚ ᱪᱮᱫ ᱡᱚᱢ ᱛᱮᱞᱮ ᱮᱱᱮᱡᱟ ᱟᱫᱚ? ᱦᱮᱸ, ᱢᱟᱲᱟᱝ ᱫᱚ ᱮᱱᱮᱡ ᱟᱹᱜᱩᱭ ᱯᱮ, ᱯᱷᱤᱨ ᱯᱮ ᱮᱢᱟ ᱯᱮᱭᱟ ᱦᱟᱸᱜ᱾ ᱤᱱᱟᱹ ᱛᱟᱭᱚᱢ? ᱦᱳᱭ, ᱢᱩᱱᱜᱟᱹ ᱟᱲᱟᱜ ᱟᱨ ᱫᱟᱹᱞ ᱩᱛᱩ᱾ ᱵᱟᱝᱟ, ᱥᱩᱠᱟᱹ ᱠᱟᱹᱴᱤᱡ ᱪᱩᱴᱱᱤᱭᱟᱞᱮ ᱜᱟᱯᱟ᱾ ᱥᱩᱠᱟᱹ? ᱦᱳᱭ᱾ ᱪᱮᱫ ᱥᱩᱠᱟᱹ? ᱥᱩᱠᱟᱹ ᱫᱚ ᱟᱯᱮ ᱚᱱᱛᱮ ᱫᱚ ᱥᱩᱠᱟᱹ ᱫᱚ ᱵᱟᱠᱚ ᱢᱮᱛᱟ ᱠᱚᱣᱟ? ᱪᱮᱫ ᱥᱩᱠᱟᱹ ᱢᱚᱛᱞᱚᱵ ᱦᱟᱸᱜ? ᱥᱩᱠᱟᱹ ᱢᱟᱱᱮ ᱦᱟᱹᱠᱩ ᱠᱚ ᱨᱚᱦᱚᱲ ᱠᱚ ᱫᱚ, ᱪᱤᱞᱤ ᱠᱚ ᱢᱮᱛᱟ ᱠᱚᱣᱟ? ᱦᱟᱹᱠᱩ᱾ ᱦᱳᱭ? ᱨᱚᱦᱚᱲ ᱦᱟᱹᱠᱩ᱾ ᱨᱚᱦᱚᱲ ᱦᱟᱹᱠᱩ? ᱮ ᱵᱟᱯ ᱨᱮ, ᱨᱚᱦᱚᱲ ᱦᱟᱹᱠᱩ᱾ ᱟᱞᱮ ᱥᱮᱫ ᱢᱟ ᱩᱱᱠᱩ ᱢᱟ ᱥᱩᱠᱟᱹ ᱠᱚ ᱢᱮᱛᱟ ᱠᱚᱣᱟ᱾ ᱟᱞᱮ ᱥᱩᱠᱟᱹ ᱫᱚ ᱵᱟᱝ, ᱨᱚᱦᱚᱲ ᱦᱟᱹᱠᱩ᱾ ᱨᱚᱦᱚᱲ ᱦᱟᱹᱠᱩ ᱵᱟ? ᱦᱩᱰᱤᱧ ᱦᱩᱰᱤᱧ ᱠᱚ᱾ ᱟᱹᱰᱤ, ᱦᱳᱭ, ᱦᱳᱭ᱾ ᱩᱱᱠᱩ ᱟᱹᱰᱤ ᱨᱚᱦᱚᱲ ᱵᱟᱞᱟ ᱠᱚ ᱥᱮ ᱩᱱᱠᱩ ᱵᱮᱨᱮᱞ ᱠᱚ? ᱵᱟᱝᱟ, ᱨᱚᱦᱚᱲ ᱵᱟᱞᱟ ᱠᱚ᱾ ᱨᱚᱦᱚᱲ ᱛᱮ ᱡᱟᱦᱟᱸᱭ ᱠᱚ ᱟᱹᱠᱷᱨᱤᱧ ᱠᱚᱣᱟ᱾ ᱚ ᱦᱚᱸ, ᱩᱱᱠᱩ᱾ ᱦᱳᱭ, ᱨᱚᱦᱚᱲ ᱦᱟᱹᱠᱩ ᱫᱚ᱾ ᱦᱳᱭ, ᱨᱚᱦᱚᱲ ᱦᱟᱹᱠᱩ᱾